ᱮᱱᱟ ᱤᱧ ᱫᱚ ᱟᱢᱤᱧ ᱥᱤᱵᱤᱞᱟᱢ ᱠᱟᱱᱟ᱾ ᱢᱮᱱ ᱫᱚ ᱟᱹᱞᱩ ᱵᱷᱟᱹᱞᱩ᱾ ᱫᱩᱱᱤᱭᱟᱹ ᱵᱚᱫᱚᱞ ᱪᱟᱵᱟᱭᱮᱱᱟ᱾ ᱟᱨ ᱤᱧ ᱫᱚ ᱱᱚᱣᱟ ᱦᱟᱲᱟᱢ ᱴᱟᱸᱜᱟ ᱛᱮ ᱱᱚᱣᱟ ᱜᱟᱹᱴᱷᱤᱭᱟᱹ ᱜᱷᱟᱴ ᱠᱮ ᱢᱟᱢᱟᱜ ᱜᱮ ᱵᱟᱹᱧ ᱵᱟᱹᱜᱤ ᱞᱮᱜᱼᱟ᱾ ᱥᱟᱲᱟ ᱥᱚᱵ ᱫᱩᱱᱤᱭᱟᱹ ᱨᱮ ᱛᱤᱱᱟᱹᱜ ᱡᱤᱱᱤᱥ ᱚᱰᱚᱠᱮᱱᱟ, ᱦᱤᱴᱚᱨ, ᱟᱨ ᱦᱟᱱᱮ ᱪᱮᱛᱟᱱ ᱫᱚ ᱦᱤᱴᱚᱨ, ᱟᱨᱦᱚᱸ ᱦᱟᱱᱮ ᱪᱮᱫ ᱜᱮᱥ, ᱟᱨ ᱦᱟᱱᱮ ᱪᱮᱛᱟᱱ ᱫᱟᱠᱟ ᱫᱤᱱ ᱦᱟᱱᱮ ᱯᱚᱢᱯᱟᱜ ᱠᱚ ᱪᱮᱫ ᱠᱚᱪᱚ ᱚᱰᱚᱠᱮᱱ᱾ ᱟᱨ ᱟᱞᱮ ᱫᱚ ᱥᱮ ᱚᱱᱟ ᱵᱩᱨᱩ ᱠᱚᱪᱟ ᱨᱮ ᱱᱚᱣᱟ ᱜᱟᱹᱴᱷᱤᱭᱟᱹ ᱥᱟᱦᱟᱱ ᱟᱨ ᱚᱱᱟ ᱥᱟᱠᱟᱢ ᱠᱚ ᱡᱷᱩᱨᱤ ᱠᱚ ᱴᱷᱮᱠᱟᱣ ᱜᱮ ᱵᱟᱞᱮ ᱵᱟᱹᱜᱤ ᱞᱮᱫᱟ, ᱦᱮᱸᱫᱮ ᱪᱩᱞᱦᱟᱹ ᱨᱮ᱾ ᱟᱞᱮ ᱚᱲᱟᱜ ᱦᱚᱲ ᱢᱟ ᱜᱟᱹᱴᱷᱤᱭᱟᱹ ᱥᱟᱦᱟᱱ ᱢᱟ ᱠᱚ ᱵᱷᱮᱡᱟ ᱠᱟᱹᱧᱟ᱾ ᱮ, ᱥᱚᱢᱟᱭ ᱫᱟ᱾ ᱭᱟ᱾ ᱳ, ᱭᱟ, ᱪᱮᱫ ᱠᱚ ᱛᱮᱦᱮᱧ ᱯᱷᱳᱴᱳ ᱢᱟ ᱯᱷᱳᱴᱳ ᱠᱟᱱᱟ? ᱟᱹᱰᱤ ᱨᱟᱹᱥᱠᱟᱹ ᱜᱤᱧ ᱧᱮᱞ ᱠᱮᱫ ᱢᱮᱭᱟ᱾ ᱭᱟ, ᱫᱟᱫᱟ ᱛᱟᱞᱟᱝ, ᱟᱢ ᱦᱤᱲᱤᱧ ᱪᱟᱵᱟ ᱠᱟᱜᱼᱟ ᱥᱮ ᱪᱮᱫ? ᱦᱟᱱᱮ ᱥᱟᱸᱜᱟᱛ ᱛᱟᱠᱚ ᱟᱹᱛᱩ ᱴᱚᱞᱟ ᱨᱮ ᱚᱥᱛᱚ ᱵᱮᱲᱟ᱾ ᱦᱳᱭ᱾ ᱭᱟ, ᱚᱸᱰᱮ ᱠᱷᱚᱱᱟᱜ ᱵᱚᱞ ᱮᱱᱮᱡ ᱦᱩᱭᱩᱜ ᱠᱟᱱ ᱫᱚ᱾ ᱳ᱾ ᱦᱟᱱᱮ ᱦᱟᱸᱜ ᱟᱹᱛᱩ ᱵᱟᱢ ᱴᱷᱤᱠᱟᱹᱭᱟ? ᱳ, ᱩᱱᱠᱩ ᱥᱟᱠᱨᱚ ᱥᱟᱸᱜᱟᱛ ᱛᱟᱠᱚ᱾ ᱴᱷᱤᱠ ᱮᱢ ᱞᱟᱹᱭ ᱠᱮᱜᱼᱟ, ᱤᱭᱟᱹ, ᱪᱮᱫ ᱞᱮᱠᱟ ᱧᱩᱛᱩᱢ ᱠᱚ ᱩᱭᱦᱟᱹᱨ ᱠᱮᱜᱼᱟ ᱤᱧ᱾ ᱭᱟ, ᱱᱚᱛᱮ ᱚᱠᱟ ᱠᱚ ᱥᱮᱱ? ᱪᱟᱞᱟᱜ ᱟᱞᱟᱝ᱾ ᱦᱮᱸ? ᱪᱟᱞᱟᱜ ᱟᱞᱟᱝ᱾ ᱟᱫᱚ ᱵᱟᱝᱟ᱾ ᱪᱚᱞᱚ᱾ ᱠᱟᱹᱴᱤᱡ ᱥᱩᱭᱮᱴᱟᱨ ᱠᱚᱞᱟᱝ ᱦᱚᱨᱚᱜ ᱧᱚᱜᱟ, ᱨᱟᱵᱟᱝ ᱠᱟᱱᱟ᱾ ᱦᱮᱸ, ᱪᱟᱞᱟᱜ᱾ ᱵᱚᱨᱚ ᱛᱮᱢ ᱪᱤᱠᱟ ᱪᱟᱵᱟ ᱡᱚᱠᱷᱚᱱ ᱦᱟᱹᱛᱤ ᱯᱟᱹᱪᱷᱞᱟᱹ ᱠᱚ ᱥᱮᱱ ᱦᱟᱣᱟ ᱠᱚ ᱚᱰᱚᱠ ᱩᱛᱟᱹᱨ ᱮᱱᱟ᱾ ᱭᱟ, ᱥᱩᱭᱮᱴᱟᱨ ᱫᱚᱞᱟᱝ ᱦᱚᱨᱚᱜᱟ, ᱨᱟᱵᱟᱝ ᱠᱟᱱᱟ, ᱦᱮᱸ? ᱫᱮᱞᱟ, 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 ᱫᱮᱞᱟ᱾ ᱥᱚᱢᱚᱭ, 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 ᱥᱚᱢᱚᱭ᱾ ᱠᱩᱞᱤ ᱠᱮᱭᱟ᱾ ᱥᱟᱹᱨᱤ ᱠᱮᱫᱟᱢ, ᱵᱚᱠᱨᱚᱢ? ᱮᱭ, ᱟᱞᱮ ᱥᱟᱸᱜᱟᱛ ᱠᱩᱲᱤ ᱛᱟᱹᱠᱤᱱ ᱠᱤᱱ ᱦᱮᱡ ᱟᱠᱟᱱᱟ᱾ ᱪᱚᱞᱚ, ᱢᱮᱱᱟᱜ ᱞᱟᱝ, ᱦᱮᱸ? ପ୍ରଥମ ଥର କମ୍ପ୍ୟୁଟର ନିୟମର ଆରମ୍ଭ କରାଯାଇଛି। ଭଏନ୍ସ ସିଚୁଏସନ ମାଇଲା ତରଫରୁ ଏକ ସୁନ୍ଦର ପ୍ରୟାସ, ଆଧାର କାର୍ଡ ଜେରକ୍ସ ଏବଂ ଖେଳିବାର ସୁଯୋଗ ନିଅନ୍ତୁ। ସମସ୍ତ 11 ଜଣ ଖେଳାଳି ବନ୍ଧୁମାନେ ଗୋଟିଏ ଗାଁରୁ ହିଁ ପ୍ରତିନିଧିତ୍ୱ କରୁଛନ୍ତି। କୌଣସି ଗୋଟିଏ ପିଲା ଅଲଗା ଗାଁରୁ ହୋଇପାରିବ ନାହିଁ, କାରଣ ଏଠି ଆଡ୍ରେସ ପ୍ରୁଫ ରହୁଛି ଆଧାର କାର୍ଡ ଜେରକ୍ସ ମାଧ୍ୟମରେ। ନିଜ ନିଜର ଗାଁର ᱤᱱᱟᱹᱝ ᱵᱮᱥ ᱴᱷᱤᱠ ᱯᱷᱳᱱ ᱛᱮᱵᱚᱱ ᱨᱚᱯᱚᱲᱟ, ᱦᱮᱸ? ᱦᱳᱭ, ᱦᱳᱭ᱾ ᱢᱮᱱ ᱥᱟᱰᱮ ᱠᱟᱱᱟ, ᱵᱟᱝ ᱟᱸᱡᱚᱢᱚᱜ ᱠᱟᱱᱟ᱾ ᱭᱟ, ᱱᱚᱣᱟ ᱠᱷᱚᱱᱟᱜ ᱞᱟᱹᱰᱩ ᱢᱟ ᱵᱟᱹᱞᱤᱧ ᱠᱤᱨᱤᱧ ᱟᱠᱟᱫ, ᱟᱫᱚ ᱱᱚᱣᱟ ᱤᱭᱟᱹ ᱟᱹᱞᱩ ᱵᱷᱟᱹᱡᱤ ᱠᱤᱨᱤᱧ ᱫᱚ ᱵᱟᱠᱷᱟᱱ ᱫᱚ, ᱦᱮᱸ? ᱱᱤᱛᱚᱜᱟᱜ ᱠᱷᱚᱵᱚᱨ ᱦᱩᱭᱩᱜ ᱠᱟᱱᱟ ᱯᱷᱟᱭᱱᱟᱞ ᱠᱟᱱᱟ᱾ ᱦᱳᱭ, ᱨᱮᱯᱷᱟᱨᱤ ᱥᱟᱨ ᱜᱚᱢᱠᱮ ᱛᱟᱹᱠᱤᱱ ᱱᱮᱦᱚᱨ ᱠᱟᱱᱟ, ᱩᱱᱠᱤᱱ ᱠᱷᱮᱞ ᱠᱚ ᱮᱛᱚᱦᱚᱵ ᱢᱟ᱾ ᱱᱤᱭᱟᱹ ᱛᱟᱭᱚᱢ ᱟᱠᱚ ᱠᱩᱨᱩᱢᱩᱴᱩ ᱠᱚ ᱵᱟᱝ ᱫᱚᱦᱚ ᱫᱚᱨᱠᱟᱨ᱾ ᱪᱮᱫᱟᱜ ᱥᱮ ᱟᱵᱚ ᱱᱚᱣᱟ ᱥᱮᱛᱟᱜ ᱯᱟᱭᱟᱨ ᱨᱮ ᱟᱹᱰᱤ ᱤᱭᱟᱹ ᱜᱮ ᱵᱩᱡᱷᱟᱹᱜ ᱠᱟᱱ ᱫᱚ᱾ ᱭᱟ, ᱚᱠᱚᱭᱮ ᱯᱷᱳᱱᱮᱜᱼᱟ? ᱟᱪᱪᱷᱟ, ᱚᱠᱚᱭ ᱢᱤᱥ ᱠᱚᱞ ᱵᱟᱲᱟ ᱠᱟᱜᱼᱟ? ᱦᱟᱯᱮ ᱯᱷᱳᱱ ᱵᱤᱰᱟᱹᱣ ᱟᱭ ᱞᱮᱜᱮ᱾ ᱦᱚᱸ, ᱦᱮᱞᱳ᱾ ᱦᱚᱸ, ᱤᱭᱟᱹ, ᱚᱠᱟᱨᱮ ᱞᱟᱜᱟᱣ ᱠᱟᱱᱟ? ᱵᱟᱝᱟ, ᱵᱟᱝᱟ, ᱢᱤᱥ ᱠᱚᱞ ᱦᱮᱡ ᱞᱮᱱᱟ ᱛᱚ, ᱟᱫᱚᱧ ᱞᱟᱜᱟᱣ ᱵᱤᱰᱟᱹᱣᱮᱫ ᱛᱟᱦᱮᱸᱫ᱾ ᱦᱳᱭ᱾ ᱵᱟᱝᱟ, ᱵᱟᱝᱟ, ᱡᱟ ᱫᱚ ᱤᱧ ᱟᱹᱰᱤ ᱴᱷᱤᱠ ᱡᱟᱭᱜᱟ ᱨᱮᱜᱤᱧ ᱞᱟᱜᱟᱣ ᱛᱟᱦᱮᱱ ᱛᱚ᱾ ᱟᱨ ᱚᱠᱟᱨᱮ ᱞᱟᱜᱟᱣ ᱠᱟᱱᱟ? ᱳᱦᱳ, ᱥᱟᱸᱜᱟᱛ ᱟᱢ? ᱦᱳᱭ ᱥᱟᱸᱜᱟᱛ, ᱤᱧ ᱜᱮ ᱯᱷᱳᱱ ᱢᱟ ᱨᱟᱠᱟᱵ ᱮ ᱥᱟᱸᱜᱟᱛ, ᱪᱮᱫ ᱮᱢ ᱢᱮᱱᱟ? ᱯᱷᱳᱱ ᱢᱟ ᱤᱭᱟᱹ ᱨᱮ ᱛᱟᱦᱮᱸ ᱠᱟᱱ ᱫᱚ, ᱪᱟᱨᱡᱽ ᱨᱮ, ᱟᱫᱚ ᱚᱱᱟᱛᱮ ᱵᱟᱹᱧ ᱨᱟᱠᱟᱵ ᱦᱚᱫᱮᱫ ᱛᱟᱦᱮᱸ ᱫᱚ᱾ ᱟᱫᱚᱧ ᱧᱮᱞ ᱠᱮᱜᱼᱟ ᱢᱤᱥ ᱠᱚᱞ ᱞᱮᱠᱟᱫ ᱠᱷᱟᱱ ᱟᱫᱚᱧ ᱢᱮᱱᱟ ᱯᱷᱳᱱ ᱵᱤᱰᱟᱹᱣ ᱠᱮᱭᱟ ᱟᱫᱚ᱾ ᱦᱳᱭ᱾ ᱟᱯᱮ ᱥᱮᱫ ᱫᱚ ᱞᱟᱭᱤᱱ ᱢᱮᱱᱟᱜ ᱛᱮ? ᱦᱳᱭ, ᱟᱯᱮ ᱫᱚ? ᱵᱟᱹᱱᱩᱜ ᱟᱱᱛᱮ? ᱦᱳᱭ, ᱟᱞᱮ ᱫᱚ ᱦᱚᱞᱟ ᱠᱷᱚᱱᱟᱜ ᱵᱟᱹᱱᱩᱜᱼᱟ᱾ ᱯᱷᱳᱱ ᱨᱮᱦᱚᱸ ᱪᱟᱨᱡᱽ ᱵᱟᱹᱪᱩᱜᱼᱟ, ᱪᱟᱵᱟᱜ ᱞᱟᱹᱜᱤᱫᱚᱜ᱾ ᱦᱳᱭ, ᱟᱢ ᱢᱤᱥ ᱠᱚᱞ ᱞᱮᱫ ᱛᱟᱦᱮᱱ ᱫᱚ᱾ ᱪᱮᱫ ᱠᱷᱚᱵᱚᱨ ᱠᱚ? ᱢᱟ ᱞᱟᱹᱭ ᱜᱚᱫ ᱢᱮ᱾ ᱠᱷᱚᱵᱚᱨ ᱫᱚ ᱡᱚᱵᱚᱨ ᱜᱮᱭᱟ, ᱫᱷᱤᱱᱟᱹᱝ ᱟᱞᱮ ᱴᱚᱞᱟ ᱥᱮᱫ ᱫᱟᱜ ᱞᱩ ᱜᱷᱟᱴ ᱮᱢ ᱦᱤᱡᱩᱜ ᱠᱷᱟᱱ᱾ ᱟᱫᱚ? ᱦᱳᱭ, ᱛᱚᱵᱮ ᱠᱷᱟᱱ ᱛᱟᱦᱚᱞᱮᱧ ᱥᱮᱱᱚᱜ ᱠᱟᱱᱟ ᱱᱟᱦᱟᱜ᱾ ᱦᱳᱭ᱾ ᱦᱳᱭ ᱢᱟ᱾ ᱪᱟᱵᱟᱭᱮᱱᱟ, ᱪᱟᱵᱟᱭᱮᱱᱟ, ᱡᱚᱛᱚ ᱟᱹᱨᱩ ᱪᱟᱵᱟᱭᱮᱱᱟ᱾ ᱵᱟᱝ ᱥᱮᱭᱟ ᱦᱚᱪᱚᱜ, ᱵᱟᱝ ᱜᱤᱧ ᱯᱚᱪᱚᱨᱟ᱾ ᱟᱫᱚ ᱡᱟᱦᱟᱸ ᱜᱮ ᱜᱚᱡ ᱵᱟᱧᱪᱟᱣ ᱯᱚᱪᱚᱨ ᱧᱟᱢᱚᱜᱼᱟ, ᱛᱤᱱᱟᱹᱜ ᱜᱟᱱ ᱵᱟᱧᱪᱟᱣᱟ, ᱵᱟᱝ ᱵᱟᱧᱪᱟᱜ ᱠᱷᱟᱱ ᱫᱚ ᱥᱮᱭᱟᱜᱼᱟ᱾ ᱟᱨ ᱚᱱᱟ ᱠᱚᱲᱟ ᱜᱮ, ᱠᱚᱲᱟ ᱢᱟ ᱫᱚᱠᱟᱱ ᱢᱟ ᱞᱟᱹᱭ ᱠᱮᱫ, ᱠᱚᱲᱟ ᱨᱮᱦᱚᱸ ᱵᱟᱭ ᱯᱚᱪᱚᱨᱟᱜ ᱠᱟᱱ᱾ ᱥᱮᱛᱟᱜ ᱮᱱ ᱥᱮ ᱯᱚᱪᱚᱨᱟᱜ ᱠᱟᱱᱟ, ᱟᱹᱭᱩᱵ ᱮᱱ ᱥᱮ ᱯᱚᱪᱚᱨᱟᱜ ᱠᱟᱱᱟ᱾ ᱮ ᱢᱚᱠᱨᱚ, ᱢᱚᱠᱨᱚᱭᱟ᱾ ᱪᱮᱫ ᱪᱤᱠᱟᱹᱜᱼᱟ ᱚᱱᱟ ᱟᱹᱲᱩ ᱵᱟᱲᱜᱮ ᱨᱮᱫᱚ? ᱭᱟ, ᱟᱢᱟᱜ ᱵᱚᱭᱚᱥ ᱛᱟᱢ ᱫᱚ ᱛᱤᱱᱟᱹᱜ? ᱪᱮᱫ ᱭᱟ ᱤᱧᱟᱹᱜ ᱵᱚᱭᱚᱥ? ᱟᱫᱮᱭᱟ᱾ ᱟᱫᱚ ᱪᱮᱫ ᱵᱟᱝ ᱭᱟ, ᱵᱷᱚᱛᱟ ᱠᱚᱞᱟᱝ ᱮᱯᱞᱟᱭᱟᱢᱟ᱾ ᱛᱤᱱ ᱫᱤᱱ ᱮᱯᱞᱟᱭ ᱢᱟ, ᱦᱳᱭ᱾ ᱦᱤᱨᱳ ᱠᱚ ᱛᱮᱜᱮᱢ ᱪᱚᱥᱢᱟ ᱯᱟᱲᱟᱜᱼᱟ᱾ ᱟᱫᱚ ᱪᱮᱫ ᱪᱤᱠᱟᱹᱭᱮᱱᱟ? ᱭᱟ ᱠᱟᱬᱟ, ᱱᱚᱣᱟ ᱨᱟᱱᱤᱧ ᱯᱚᱪᱚᱨᱮᱜᱼᱟ ᱟᱨ ᱠᱩᱞᱤ ᱠᱟᱱᱟ ᱪᱮᱫ ᱤᱧ ᱪᱤᱠᱟᱹᱭᱟ, ᱵᱟᱢ ᱧᱮᱧᱮᱞ ᱠᱟᱱᱟ? ᱳ! ᱢᱟᱥᱮ ᱛᱟᱞᱟᱝ ᱞᱟᱹᱭ ᱢᱮ, ᱚᱠᱟ ᱥᱮᱱ ᱮᱢ ᱦᱮᱡ ᱟᱠᱟᱱᱟ? ᱟᱨ ᱚᱠᱟ ᱥᱮᱱ? ᱭᱟ, ᱟᱢ ᱦᱮᱡ ᱜᱮᱭᱟ᱾ ᱳ, ᱦᱟᱱᱛᱮ ᱯᱟᱞᱮ? ᱦᱳᱭ, ᱚᱱᱛᱮ ᱜᱮ᱾ ᱫᱮᱞᱟ ᱛᱚᱵᱮ᱾ ᱦᱳᱭ, ᱢᱟ, ᱢᱟ, ᱤᱱᱟᱹ ᱜᱮ, ᱚᱱᱟ ᱠᱚᱨᱮ ᱯᱚᱪᱚᱨ ᱵᱟᱲᱟ ᱜᱚᱫᱟᱢ, ᱫᱮᱞᱟ᱾ ᱦᱚᱸ, ᱱᱚᱜᱼᱚᱭ ᱯᱷᱟᱨᱪᱟ ᱵᱟᱲᱟ ᱠᱟᱛᱮ ᱫᱮᱞᱟ, ᱦᱟᱱᱟ ᱜᱟᱰᱟ ᱥᱮᱱ ᱜᱟᱱ᱾ ᱦᱚᱸ, ᱦᱚᱸ, ᱫᱮᱞᱟ᱾ ᱦᱚᱸ, ᱢᱟ, ᱦᱤᱡᱩᱜ ᱢᱮ᱾ ᱦᱚᱸ, ᱱᱤᱛ ᱪᱟᱞᱟᱜ ᱠᱤᱱ᱾ ᱦᱳᱭ᱾ ᱨᱟᱱ ᱛᱤᱧ ᱢᱟ ᱯᱟᱣᱟᱨ ᱜᱮᱭᱟ, ᱟᱨ ᱱᱚᱜᱼᱚᱭ ᱠᱟᱹᱢᱤ ᱦᱚᱸ ᱵᱟᱭ ᱠᱟᱹᱢᱤ ᱠᱟᱱᱟ᱾ ᱛᱤᱱᱟᱹᱜ ᱤᱧ ᱯᱚᱪᱚᱨᱟ ᱥᱮᱛᱟᱜ ᱟᱹᱭᱩᱵ ᱫᱚ? ᱤᱱᱟᱹᱜ ᱭᱟ ᱯᱚᱪᱚᱨᱟ ᱢᱮ, ᱦᱤᱡᱩᱜ ᱢᱮ, ᱫᱮᱞᱟ᱾ ᱦᱳᱭ, ᱫᱮᱞᱟ, ᱫᱮᱞᱟ᱾ ᱦᱤᱡᱩᱜ ᱢᱮ᱾ ᱭᱟ, ᱱᱚᱰᱮ ᱥᱮ ᱵᱟᱝᱟ? ᱥᱮ ᱚᱠᱟ ᱜᱷᱟᱴ? ᱟᱜᱮ ᱟᱹᱜᱩ ᱠᱟᱜ ᱞᱟᱝ, ᱟᱢ ᱜᱮᱢ ᱠᱟᱛᱷᱟ ᱠᱟᱱ ᱪᱮᱫ ᱞᱮᱠᱟ ᱪᱚ᱾ ᱚᱱᱟ ᱜᱮᱛᱚ᱾ ᱭᱟ, ᱱᱮ ᱦᱟᱸᱰᱮ ᱢᱤᱫᱴᱟᱝ ᱜᱷᱟᱴ ᱢᱮᱱᱟᱜᱼᱟ, ᱚᱠᱚᱭ ᱪᱚ ᱩᱢᱩᱜ ᱠᱟᱱᱟ, ᱩᱱᱤᱧ ᱧᱮᱞᱮ ᱠᱟᱱᱟ᱾ ᱮᱱᱟᱝ ᱠᱷᱚᱱᱟᱜ ᱚᱞᱚᱝ ᱡᱷᱚᱞᱚᱝ ᱫᱷᱟᱨᱟᱜ ᱠᱟᱱᱟ, ᱚᱱᱟ ᱯᱩᱨᱛᱮ ᱫᱟᱱᱟᱝ ᱠᱟᱱᱟ ᱛᱚ᱾ ᱭᱟ, ᱥᱟᱹᱨᱤ ᱜᱮᱛᱚ᱾ ᱥᱮ ᱯᱟᱞᱮ ᱮᱲᱮ ᱠᱮᱫ ᱞᱟᱝ? ᱠᱟᱛᱷᱟ ᱢᱟ ᱯᱷᱳᱱ ᱨᱮᱢᱟ ᱮᱲᱮ ᱮᱲᱮ ᱢᱟ ᱵᱟᱭ ᱠᱟᱛᱷᱟ ᱟᱠᱟᱫ᱾ ᱞᱟᱹᱭ ᱠᱟᱜ ᱯᱩᱨᱟᱹ ᱜᱟᱰᱟ ᱜᱷᱟᱴ ᱫᱟᱜ ᱞᱩ ᱜᱷᱟᱴ ᱟᱨ ᱱᱤᱦᱟᱹᱛᱤ ᱦᱤᱡᱩᱜᱼᱟ᱾ ᱚᱱᱟ ᱜᱮᱛᱚ ᱥᱚᱢᱟᱭ᱾ ᱦᱚᱸ᱾ ᱭᱟ, ᱯᱟᱞᱮ ᱦᱟᱹᱱᱤ ᱦᱟᱹᱱᱤ ᱠᱟᱱᱟᱭ᱾ ᱦᱤᱡᱩᱜ ᱠᱟᱱᱟ᱾ ᱢᱚᱠᱨᱚ, ᱩᱠᱩ ᱞᱟᱝ, ᱩᱠᱩ ᱞᱟᱝ, ᱩᱠᱩ ᱞᱟᱝ, ᱫᱚᱦᱲᱟ ᱞᱟᱝ ᱢᱮ, ᱦᱮᱸ? ᱟᱢ ᱱᱚᱰᱮ ᱩᱠᱩᱱ ᱢᱮ, ᱱᱚᱰᱮ, ᱱᱚᱰᱮ, ᱱᱚᱰᱮ ᱩᱠᱩᱱ ᱢᱮ, ᱩᱠᱩᱱ ᱢᱮ᱾ ᱤᱧ ᱦᱟᱺᱰᱤ ᱢᱚᱠᱨᱚ, ᱢᱚᱠᱨᱚ, ᱭᱟ, ᱢᱟᱭᱟ, ᱫᱟᱹᱲ, ᱫᱟᱹᱲ, ᱤᱧ ᱪᱮᱛᱟᱱ ᱛᱮ, ᱤᱧ ᱪᱮᱛᱟᱱ ᱛᱮ᱾ ᱚᱠᱚᱭ ᱱᱟ? ᱮ ᱥᱟᱸᱜᱟᱛ, ᱟᱹᱞᱤᱧ ᱜᱮ᱾ ᱟᱢ ᱵᱚᱛᱚᱨᱚᱜ ᱠᱟᱱᱟ ᱥᱮ? ᱟᱹᱵᱤᱱ ᱜᱮ, ᱟᱹᱵᱤᱱ ᱜᱮ ᱵᱚᱨᱚ ᱦᱚᱪᱚᱧ ᱠᱟᱱ ᱛᱮᱵᱤᱱ᱾ ᱢᱟᱥᱮ, ᱱᱤᱛᱚᱜ ᱮᱢ ᱵᱚᱛᱚᱨᱚᱜ ᱠᱟᱱᱟ? ᱪᱮᱫ ᱠᱚᱭᱟ ᱪᱚᱯᱚᱞ ᱫᱚᱵᱮᱱ ᱛᱮᱧ ᱵᱟᱲᱟᱭᱮᱫᱼᱟ? ᱤᱡ ᱵᱤᱱ ᱞᱮᱵᱮᱫ ᱟᱠᱟᱫᱼᱟ ᱥᱮ ᱪᱮᱫ? ᱮᱱᱟ ᱡᱤᱡ ᱞᱤᱧ ᱞᱮᱵᱮᱫᱮᱫ ᱵᱚᱥᱮ ᱴᱟᱸᱠ ᱞᱤᱧ ᱞᱮᱵᱮᱫᱮᱫ᱾ ᱚᱱᱟ ᱞᱟᱴᱟ ᱛᱮᱞᱤᱧ ᱦᱮᱡ ᱮᱱ ᱫᱚ, ᱵᱟᱹᱞᱤᱧ ᱦᱮᱡ ᱮᱱᱟ᱾ ᱩᱱ ᱡᱚᱦᱚᱜ ᱚᱱᱟ ᱤᱭᱟᱹ ᱜᱷᱩᱨᱤ ᱠᱚ ᱥᱟᱰᱮ ᱠᱟᱱᱟ ᱴᱷᱟᱥ ᱴᱷᱩᱥ, ᱟᱫᱚ ᱵᱟᱹᱞᱤᱧ ᱛᱩᱯᱩᱫ ᱟᱠᱟᱫ᱾ ᱡᱟᱸᱜᱟ ᱛᱮᱠᱷᱟᱱ ᱵᱟᱭ ᱥᱟᱰᱮᱭᱟ᱾ ᱟᱫᱚ ᱞᱤᱧ ᱦᱮᱡ ᱮᱱᱟ᱾ ᱢᱟᱥᱮ, ᱤᱡ ᱫᱚ ᱵᱟᱹᱞᱤᱧ ᱞᱮᱵᱮᱫ ᱟᱠᱟᱫᱼᱟ᱾ ᱪᱮᱫᱟᱜ ᱫᱚ ᱩᱠᱩ ᱩᱠᱩ ᱛᱮ ᱠᱚᱵᱤᱱ ᱦᱤᱡᱩᱜ ᱠᱟᱱᱟ? ᱮᱱᱟ ᱜᱟᱰ ᱫᱚ ᱩᱠᱩ ᱩᱠᱩ ᱛᱮ᱾ ᱮᱱᱟᱝ ᱯᱷᱳᱱ ᱛᱮᱞᱟᱝ ᱠᱟᱛᱷᱟᱭᱮᱱᱟᱢ ᱞᱟᱹᱭ ᱠᱮᱜᱼᱟ ᱯᱟᱨᱟ, ᱦᱟᱱᱮ ᱜᱟᱰᱟ ᱜᱷᱟᱴ ᱞᱟᱝ ᱧᱟᱯᱟᱢᱟ᱾ ᱟᱫᱚ ᱵᱟᱹᱞᱤᱧ ᱦᱮᱡ ᱮᱱᱟ ᱦᱟᱱᱟ ᱦᱩᱯᱩ ᱦᱩᱯᱩ ᱚᱱᱟ ᱞᱟᱴᱟ ᱞᱟᱴᱟ ᱛᱮ᱾ ᱦᱟᱱᱛᱮ ᱛᱮᱫᱚ ᱦᱚᱲ ᱠᱚ ᱫᱷᱚᱨᱟ ᱞᱤᱧ ᱫᱚ, ᱚᱱᱟ ᱛᱮᱜᱮ ᱛᱚ ᱟᱹᱞᱤᱧ ᱢᱟ ᱱᱚᱣᱟ ᱞᱟᱴᱟ ᱛᱮ ᱢᱟᱞᱤᱧ ᱦᱮᱡ ᱮᱱ᱾ ᱠᱟᱱᱟ? ᱤᱧ ᱫᱚ ᱞᱟᱡᱟᱣ ᱜᱤᱧ ᱵᱩᱡᱷᱟᱹᱣᱟ, ᱤᱧ ᱫᱚ ᱪᱟᱞᱟᱣ ᱦᱚᱪᱚᱣᱟᱹᱧ ᱵᱤᱱ᱾ ᱦᱟᱯᱮ ᱥᱟᱸᱜᱟ, ᱪᱤᱠᱟᱢ ᱞᱟᱡᱟᱣ ᱜᱚᱫᱚᱜ ᱠᱟᱱᱟ? ᱩᱱᱫᱤᱱ ᱵᱟᱢ ᱞᱟᱡᱟᱣᱟ, ᱛᱮᱦᱮᱧ ᱮᱢ ᱞᱟᱡᱟᱣᱟ᱾ ᱟᱢᱟᱜ ᱜᱮ ᱞᱟᱡᱟᱣ ᱢᱟ ᱢᱮᱱᱟᱜ, ᱵᱟᱠᱷᱟᱱ ᱟᱹᱞᱤᱧᱟᱜ ᱞᱟᱡᱟᱣ ᱢᱟ ᱵᱟᱹᱱᱩᱜ ᱟᱹᱱᱤᱡ ᱥᱮ᱾ ᱢᱟ ᱛᱚᱵᱮ ᱪᱮᱫ ᱞᱟᱹᱭ ᱥᱟᱱᱟᱭᱮᱫ ᱵᱤᱱᱟ, ᱞᱟᱹᱭ ᱜᱚᱫ ᱵᱤᱱ᱾ ᱤᱧ ᱩᱱᱟᱹᱜ ᱞᱚᱜᱚᱱ ᱫᱚ ᱪᱮᱫᱟᱜ ᱤᱧ ᱞᱟᱹᱭ ᱜᱚᱫ ᱟᱢᱟ ᱤᱧᱟᱹᱜ ᱢᱚᱱᱮ ᱨᱮᱭᱟᱜ ᱠᱟᱛᱷᱟ? ᱞᱟᱡᱟᱣ᱾ ᱞᱟᱹᱭ ᱢᱮ, ᱪᱮᱫ ᱞᱮᱠᱟᱨᱮ ᱟᱢᱟᱜ ᱢᱚᱱᱮ ᱨᱮᱱᱟᱜ ᱠᱟᱛᱷᱟ ᱫᱚ ᱤᱧ ᱫᱚᱧ ᱵᱟᱲᱟᱭᱟ? ᱮᱱᱟ ᱤᱧ ᱫᱚ ᱟᱢᱤᱧ ᱥᱤᱵᱤᱞᱟᱢ ᱠᱟᱱᱟ, ᱢᱮᱱ ᱫᱚ ᱟᱹᱭᱞᱩ ᱵᱷᱟᱹᱭᱞᱩ᱾ ᱭᱟ ᱢᱩᱠᱨᱩᱢ ᱪᱤᱠᱟᱹᱜ ᱠᱟᱱᱟ? ᱚᱱᱟ ᱟᱢᱟᱜ ᱟᱹᱭᱞᱩ ᱵᱷᱟᱹᱭᱞᱩ ᱢᱮᱱ ᱟᱸᱡᱚᱢ ᱛᱮ ᱟᱹᱲᱤᱥᱤᱧ ᱫᱟᱹᱲ ᱮᱱᱟ᱾ ᱦᱮᱸ? ᱚᱱᱟ ᱟᱹᱭᱞᱩ ᱵᱷᱟᱹᱭᱞᱩ ᱫᱚ ᱪᱮᱫ ᱵᱟᱛᱚᱨ ᱜᱮᱭᱟ? ᱦᱮᱸ? ᱟᱹᱭᱞᱩ ᱵᱷᱟᱹᱭᱞᱩ ᱫᱚ ᱪᱮᱫ ᱤᱧ ᱫᱚ ᱵᱟᱲᱟᱭᱟᱹᱧ? ᱪᱮᱫ ᱠᱟᱱᱟ ᱢᱮᱱᱛᱮ? ᱟᱢ ᱫᱚ ᱵᱷᱤᱸᱫᱟᱹᱲᱚᱜ ᱠᱟᱱ ᱫᱚ᱾ ᱚᱱᱟ ᱟᱹᱭᱞᱩ ᱵᱷᱟᱹᱭᱞᱩ, ᱟᱹᱭᱞᱩ ᱴᱤᱭᱩᱵ ᱥᱮ ᱥᱟᱭᱠᱮᱞ ᱴᱤᱭᱩᱵ, ᱢᱚᱴᱚᱨ ᱴᱤᱭᱩᱵ, ᱚᱱᱟ ᱠᱚᱜᱮᱧ ᱢᱮᱛᱟᱭ ᱠᱟᱱᱟ ᱤᱧ ᱥᱟᱢᱟᱝ ᱨᱮ᱾ ᱭᱟ, ᱤᱧ ᱫᱩᱧ ᱢᱮᱛᱟᱭ ᱠᱟᱱᱟ, ᱟᱢᱤᱧ ᱥᱤᱵᱤᱞᱟᱢ ᱠᱟᱱᱟ, ᱫᱩᱞᱟᱹᱲᱟᱢ ᱠᱟᱹᱱᱟᱹᱧ᱾ ᱟᱨ ᱚᱱᱟ I love you ᱠᱚᱧ ᱢᱮᱛᱟᱢ ᱠᱟᱱᱟ᱾ ᱚᱱᱟ ᱜᱮᱧ ᱢᱮᱛᱟᱭ ᱠᱟᱱᱟ, ᱚᱱᱟ ᱟᱹᱭᱞᱩ ᱵᱤᱞᱩ ᱢᱮᱛᱟᱭ ᱠᱟᱱᱟ ᱤᱧᱟᱹᱜ ᱛᱟᱦᱞᱮ᱾ ᱭᱟ ᱢᱚᱠᱨᱚ, ᱦᱚᱲ ᱠᱚ ᱟᱸᱡᱚᱢ ᱛᱮ ᱚᱱᱟ ᱵᱷᱤᱰᱤᱭᱳ ᱠᱚ ᱧᱮᱞ ᱛᱮ ᱤᱧ ᱪᱮᱫ ᱞᱮᱠᱟ ᱟᱹᱭᱞᱩ ᱵᱷᱟᱹᱭᱞᱩ, ᱟᱹᱭᱞᱩ ᱵᱷᱟᱹᱭᱞᱩ ᱪᱮᱫ ᱠᱟᱱᱟ ᱤᱧ ᱫᱚ ᱵᱟᱲᱟᱭᱟ? ᱟᱢ ᱵᱷᱤᱸᱫᱟᱹᱲᱚᱜ ᱠᱟᱱᱟ ᱢᱮᱱᱛᱮ ᱫᱚ ᱚᱱᱟ ᱤᱪᱪᱷᱟᱹ ᱫᱚ ᱴᱷᱚᱠᱚᱨᱚᱜ ᱞᱮᱠᱟᱢ ᱵᱩᱡᱷᱟᱹᱣ ᱠᱮᱫ ᱜᱮᱭᱟ ᱵᱟ? ᱚᱱᱟ ᱫᱚᱠᱚ ᱢᱮᱱᱟ I love you. ᱟᱹᱭᱞᱩ ᱵᱤᱞᱩ ᱫᱚ ᱤᱧ ᱢᱮᱛᱟ ᱫᱤᱧ ᱵᱩᱡᱷᱟᱹᱣ ᱠᱮᱜᱼᱟ᱾ ᱥᱟᱜᱟᱫ, ᱟᱫᱚ ᱟᱹᱲᱤᱥ ᱛᱮ᱾ ᱵᱟᱝ ᱜᱮ᱾ ᱛᱟᱦᱞᱮ ᱫᱚ ᱟᱢᱤᱧ ᱥᱤᱵᱤᱞᱟᱢ ᱠᱟᱱᱟ ᱢᱮᱱᱛᱮ ᱫᱩᱞᱟᱹᱲᱟᱢ ᱠᱟᱱᱟ᱾ ᱟᱢ ᱩᱱᱤ ᱪᱩᱛᱤᱭᱟᱹ ᱠᱚᱫᱚ ᱟᱞᱚᱢ ᱠᱩᱥᱤᱭᱟᱠᱚ᱾ ᱚᱱᱟ ᱟᱭᱞᱩ ᱵᱷᱟᱹᱭᱞᱩ ᱠᱩᱠᱢᱩᱭᱮᱫᱟ, ᱪᱮᱫ ᱚᱱᱟ ᱫᱚ? ᱟᱭᱞᱩ ᱵᱷᱟᱹᱭᱞᱩ ᱫᱚ᱾ ᱚ, ᱚ, ᱚᱱᱠᱟᱱ ᱠᱟᱛᱷᱟ? ᱦᱳᱭ᱾ ᱤᱧ ᱦᱚᱸ ᱟᱹᱰᱤ ᱡᱳᱨᱤᱧ ᱥᱤᱵᱤᱞᱟᱢ ᱠᱟᱱᱟ᱾ ᱥᱟᱹᱨᱤ? ᱦᱳᱭ, ᱫᱷᱤᱱᱟᱹᱝ ᱟᱹᱭᱩᱵ ᱦᱟᱸᱜ ᱪᱟᱞᱟᱜ ᱢᱮ, ᱤᱧ ᱵᱟᱵᱟ ᱛᱟᱹᱠᱤᱱ ᱫᱚ ᱱᱟᱹᱭᱦᱟᱹᱨ ᱠᱤᱱ ᱪᱟᱞᱟᱣ ᱠᱟᱱᱟ᱾ ᱪᱟᱞᱟᱜ ᱟᱹᱧ, ᱪᱟᱞᱟᱜ ᱟᱹᱧ᱾ ᱟᱢ ᱫᱟᱫᱟ ᱛᱟᱹᱠᱤᱱ ᱜᱮᱥᱮ ᱱᱟᱹᱭᱦᱟᱹᱨ ᱠᱤᱱ ᱪᱟᱞᱟᱣ ᱮᱱᱟ, ᱟᱨ ᱩᱱᱤ ᱟᱢ ᱵᱟᱵᱟ ᱠᱟᱹᱲᱢᱩ ᱦᱟᱲᱟᱢ ᱫᱚ? ᱩᱱᱤ ᱫᱚ ᱚᱲᱟᱜ ᱨᱮᱜᱮ᱾ ᱟᱫᱚ ᱵᱟᱢ ᱵᱚᱛᱚᱨᱟ? ᱩᱱᱤ ᱫᱚ ᱟᱫᱚ ᱡᱟᱹᱯᱤᱫ ᱫᱚ ᱱᱟᱦᱟᱜ ᱮ᱾ ᱴᱷᱤᱠ ᱜᱮᱭᱟ, ᱥᱮᱱᱚᱜ ᱟᱹᱧ ᱛᱚᱵᱮ᱾ ᱴᱷᱤᱠ ᱜᱮᱭᱟ᱾ ᱦᱳᱭ ᱛᱚᱵᱮ᱾ ᱦᱮᱸ ᱥᱟᱸᱜᱟᱛ, ᱪᱟᱞᱟᱣ ᱢᱟᱧ ᱪᱟᱞᱟᱜ ᱜᱮ, ᱪᱮᱫ ᱞᱮᱠᱟᱨᱤᱧ ᱧᱟᱢ ᱢᱮᱭᱟ? ᱚᱱᱟ ᱠᱟᱛᱷᱟ ᱜᱮᱛᱚ, ᱵᱟᱨᱥᱤᱧ ᱠᱷᱚᱱᱟᱜ ᱞᱟᱭᱤᱱ ᱜᱮ ᱵᱟᱹᱱᱩᱜ ᱟᱱᱟ, ᱚᱠᱟ ᱞᱮᱠᱟᱨᱮᱢ ᱧᱟᱢᱤᱧᱟ ᱟᱫᱚ? ᱛᱚᱵᱮ ᱫᱚ ᱞᱟᱭᱤᱴ ᱠᱚᱧ ᱤᱫᱤ ᱛᱚᱨᱟᱭᱟ᱾ ᱵᱟᱝᱟ ᱵᱟᱝᱟ ᱥᱟᱸᱜᱟᱛ, ᱞᱟᱭᱤᱴ ᱢᱟᱨᱥᱟᱞ ᱫᱚ ᱟᱞᱚᱢ ᱤᱫᱤᱭᱟ, ᱩᱱᱤ ᱦᱟᱲᱟᱢ ᱞᱚᱜᱚᱱᱮ ᱴᱷᱤᱠᱟᱹᱭᱟ᱾ ᱟᱫᱚ? ᱟᱞᱚᱢ ᱢᱟᱨᱥᱟᱞᱟ, ᱟᱞᱚᱢ ᱢᱟᱨᱥᱟᱞᱟ᱾ ᱟᱫᱚ ᱪᱮᱫ ᱞᱮᱠᱟᱨᱤᱧ ᱧᱟᱢ ᱢᱮᱭᱟ ᱛᱚᱵᱮ ᱠᱷᱟᱱ? ᱟᱸᱡᱚᱢ ᱢᱮ, ᱤᱧ ᱢᱤᱫᱴᱟᱝ ᱩᱯᱟᱹᱭᱤᱧ ᱧᱟᱢ ᱟᱠᱟᱫᱼᱟ᱾ ᱪᱮᱫ ᱩᱯᱟᱹᱭ? ᱢᱟᱥᱮ ᱞᱟᱹᱭ ᱢᱮ᱾ ᱚᱱᱟ ᱥᱤᱞᱯᱤᱧ ᱠᱷᱚᱱᱟᱜ ᱤᱧᱟᱹᱜ ᱯᱟᱨᱠᱚᱢ ᱨᱮ ᱵᱟᱵᱮᱨ ᱤᱧ ᱴᱟᱱᱟᱣ ᱠᱟᱜᱼᱟ᱾ ᱚᱱᱟ ᱵᱟᱵᱮᱨ ᱨᱮ ᱥᱟᱵ ᱥᱟᱵ ᱛᱮ ᱪᱟᱞᱟᱜ ᱢᱮ ᱦᱟᱸᱜ᱾ Good idea. ᱱᱚᱣᱟ ᱜᱮᱠᱚ ᱢᱮᱛᱟᱜᱼᱟ ᱠᱩᱲᱤ ᱵᱩᱫᱷᱤ᱾ ᱱᱟᱠᱮ ᱵᱩᱫᱷᱤ᱾ ᱞᱟᱠᱷᱮ ᱵᱩᱫᱷᱤ, ᱱᱟᱠᱮ ᱨᱮᱭᱟᱜ ᱵᱟᱝᱟ, ᱞᱟᱠᱷᱮ ᱚ, ᱵᱩᱫᱷᱤ᱾ ᱞᱟᱠᱷᱮ ᱵᱩᱫᱷᱤ᱾ ᱴᱷᱤᱠ ᱜᱮᱭᱟ, ᱥᱮᱱᱚᱜ ᱠᱟᱱᱟ ᱦᱟᱸᱜ ᱤᱧ, ᱦᱮᱸ? ᱢᱟ ᱛᱚᱵᱮ, ᱦᱮᱸ? ᱦᱳᱭ ᱛᱚᱵᱮ᱾ ᱨᱟᱠᱟᱵ ᱦᱚᱪᱚᱜ ᱢᱮ ᱱᱟᱛᱮ, ᱨᱟᱠᱟᱵ ᱦᱚᱪᱚᱜ ᱢᱮ, ᱦᱚᱨᱮᱢ ᱮᱥᱮᱫ ᱟᱠᱟᱫᱮᱭᱟ᱾ ᱥᱟᱸᱜᱟᱛ, ᱢᱟ ᱪᱟᱞᱟᱜ ᱢᱮ᱾ ᱦᱳᱭ ᱛᱚᱵᱮ᱾ ᱨᱟᱠᱟᱵ ᱢᱮ, ᱨᱟᱠᱟᱵ ᱢᱮ᱾ ᱟᱞᱚᱢ ᱦᱤᱲᱤᱧᱟ, ᱦᱮᱸ? ᱦᱳᱭ᱾ ᱵᱟᱥ᱾ ᱴᱷᱤᱠ ᱜᱮᱭᱟ ᱥᱟᱸᱜᱟᱛ, ᱢᱟ ᱛᱚᱵᱮ, ᱦᱮᱸ, ᱵᱟᱭ ᱵᱟᱭ᱾ ᱵᱟᱭ ᱵᱟᱭ᱾ ᱴᱷᱤᱠ ᱥᱚᱢᱚᱭ ᱨᱤᱧ ᱥᱮᱴᱮᱨᱚᱜ ᱠᱟᱱᱟ, ᱟᱢᱟᱜ ᱛᱟᱺᱜᱤ ᱨᱤᱧ ᱛᱟᱦᱮᱸᱭᱮᱱᱟ᱾ ᱮ ᱵᱟ, ᱢᱟ ᱦᱤᱡᱩᱜ ᱢᱮ, ᱟᱴᱮᱫ ᱠᱮᱜᱼᱟᱹᱧ᱾ ᱦᱮᱸ, ᱦᱮᱸ, ᱥᱮᱱᱚᱜ ᱠᱟᱹᱱᱟᱹᱧ, ᱥᱮᱱᱚᱜ ᱠᱟᱹᱱᱟᱹᱧ, ᱡᱩᱨᱩᱜ ᱠᱟᱱᱟ᱾ ᱮᱭ ᱵᱤᱴᱤ, ᱛᱮᱦᱮᱧ ᱫᱚ ᱚᱠᱟ ᱞᱮᱠᱟ ᱫᱷᱟᱨᱟ ᱪᱚ ᱨᱟᱵᱟᱝ ᱫᱷᱟᱨᱟᱧ ᱵᱩᱡᱷᱟᱹᱣᱮᱫᱼᱟ᱾ ᱛᱮᱦᱮᱧ ᱫᱚ ᱵᱷᱤᱛᱨᱤ ᱯᱟᱦᱴᱟ ᱥᱮᱫ ᱨᱤᱧ ᱜᱤᱛᱤᱡᱼᱟ ᱵᱟᱠᱷᱟᱱ᱾ ᱫᱮ, ᱦᱳᱭ ᱛᱚᱵᱮ ᱢᱟ᱾ ᱵᱮᱥ ᱞᱮᱠᱟ ᱜᱮ ᱯᱷᱤᱨ ᱨᱟᱵᱟᱝ ᱠᱟᱱ ᱫᱚ᱾ ᱭᱟ, ᱛᱤᱨᱮ ᱵᱚᱦᱚᱜ ᱠᱟᱱ ᱭᱟ, ᱠᱟᱹᱴᱤᱡ ᱪᱩᱣᱟᱹ ᱧᱚᱜ ᱟᱭᱟ, ᱵᱚᱦᱚᱜ ᱦᱚᱪᱚ ᱭᱟ᱾ ᱮ ᱵᱟ, ᱛᱚᱞ ᱦᱩᱭ ᱠᱮᱫᱮᱭᱟ ᱥᱮ ᱵᱟᱝ? ᱮᱱᱟ᱾ ᱤ ᱵᱟᱵᱟ᱾ ᱚᱱᱟ ᱛᱚᱞ ᱯᱟᱨᱠᱚᱢ ᱫᱚ ᱢᱟᱨᱟᱝ ᱜᱤᱛᱤᱡ ᱟᱠᱟᱱᱟ᱾ ᱮᱱᱟ ᱢᱟ᱾ ᱤᱧ ᱢᱮᱱᱟ ᱯᱟᱞᱮ ᱟᱢ ᱜᱮᱢ ᱜᱤᱛᱤᱡᱼᱟ᱾ ᱞᱟᱹᱭ ᱟᱹᱫᱤᱧᱟᱢ ᱵᱟᱵᱟ, ᱛᱚᱞ ᱯᱟᱨᱠᱚᱢ ᱨᱮᱢ ᱜᱤᱛᱤᱡ ᱟᱠᱟᱱᱟ᱾ ᱟᱢ ᱫᱚ ᱵᱟᱹᱱᱩᱜ ᱢᱮᱭᱟ ᱵᱟᱝ᱾ ᱵᱟᱯᱨᱮ, ᱵᱟᱯᱨᱮ᱾ ᱤᱧ ᱵᱟᱲᱟᱭ ᱛᱟᱦᱮᱸᱫ ᱤᱧ ᱵᱟᱵᱟ ᱱᱚᱰᱮ ᱫᱚ ᱜᱤᱛᱤᱡᱼᱟ ᱢᱮᱱᱛᱮ᱾ ᱟᱫᱚ ᱵᱟᱢ ᱴᱷᱤᱠᱟᱹᱭᱮᱫᱼᱟ ᱥᱮ ᱤᱧ ᱦᱤᱡᱩᱜᱼᱟ ᱢᱮᱱᱛᱮ? ᱟᱢᱮᱢ ᱢᱮᱛᱟᱫᱤᱧᱟ ᱚᱸᱰᱮ ᱵᱟᱵᱮᱨ ᱦᱚᱸᱧ ᱛᱚᱞᱟ ᱥᱤᱞᱯᱤᱧ ᱠᱷᱚᱱ, ᱚᱱᱟᱛᱤᱧ ᱦᱮᱡ ᱮᱱᱛᱮ ᱢᱟ ᱦᱟᱸᱰᱮ ᱟᱢ ᱵᱟᱵᱟᱭ ᱜᱤᱛᱤᱡ ᱠᱟᱱᱟ᱾ ᱢᱟᱥᱮ ᱱᱤᱛᱚᱜ ᱪᱮᱫ ᱞᱮᱠᱟᱨᱤᱧ ᱯᱩᱪᱩᱡᱚᱜᱼᱟ? ᱟᱢ ᱜᱮ ᱞᱟᱹᱭ ᱢᱮ ᱢᱟ, ᱪᱮᱫ ᱞᱮᱠᱟᱨᱤᱧ ᱯᱩᱪᱩᱡ ᱢᱮᱭᱟ ᱚᱱᱟ ᱫᱚ ᱟᱢ ᱜᱮ᱾ ᱨᱟᱲᱟ ᱠᱮᱢ ᱜᱮ, ᱞᱚᱜᱚᱱ ᱪᱟᱞᱟᱜ ᱢᱮ᱾ ᱪᱟᱞᱟᱜ ᱟᱹᱧ, ᱟᱫᱚ ᱛᱤᱥ ᱟᱨᱤᱧ ᱦᱤᱡᱩᱜᱼᱟ ᱞᱟᱹᱭ ᱢᱮ ᱞᱚᱜᱚᱱ᱾ ᱦᱤᱡᱩᱜ ᱢᱮ ᱦᱟᱸᱜ ᱚᱱᱠᱟ ᱜᱮ᱾ ᱦᱤᱡᱩᱜ ᱟᱹᱧ ᱛᱚ? ᱦᱳᱭ᱾ ᱥᱟᱹᱨᱤ ᱜᱮ? ᱥᱟᱹᱨᱤ ᱜᱮ᱾ ᱦᱤᱡᱩᱜ ᱟᱹᱧ, ᱪᱟᱞᱟᱜ ᱟᱹᱧ᱾ ᱫᱩ ᱪᱟᱞᱟᱜ ᱢᱮ᱾ ᱵᱟᱠᱷᱟᱱ ᱵᱟᱹᱧ ᱪᱟᱞᱟᱜᱼᱟ᱾ ᱫᱩ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱱᱩᱭ ᱦᱟᱲᱟᱢ ᱦᱟᱸᱜ ᱦᱮᱡ ᱞᱮᱱᱠᱷᱟᱱ ᱯᱟᱲᱟᱣᱤᱧᱟ᱾ ᱩᱱᱤ ᱟᱞᱮᱭᱤᱡ ᱦᱟᱲᱟᱢ ᱥᱮᱛᱟ ᱨᱮᱧ ᱛᱚᱞ ᱠᱟᱭᱟ᱾ ᱢᱟ ᱵᱟ, ᱞᱚᱜᱚᱱ ᱦᱤᱡᱩᱜ ᱢᱮ, ᱥᱟᱵ ᱟᱠᱟᱫ ᱢᱮᱭᱟᱹᱧ᱾ ᱦᱳᱭ, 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 ᱥᱮᱱᱚᱜ ᱠᱟᱹᱱᱟᱹᱧ ᱭᱳ᱾ ᱦᱮᱸ, ᱵᱮᱲᱟᱭ ᱦᱩᱭᱩᱜᱼᱟ᱾ ᱦᱳᱭ, ᱵᱮᱲᱟᱭ ᱜᱮ᱾ ᱱᱩᱭ? ᱦᱳᱭ᱾ ᱦᱮᱸ? ᱢᱮᱱᱠᱷᱟᱱ ᱱᱩᱭ ᱥᱮᱛᱟ ᱫᱚ ᱵᱟᱭ ᱥᱮᱛᱟ ᱠᱟᱱ ᱫᱚ, ᱱᱩᱭ ᱦᱟᱱᱮ ᱛᱚᱞ ᱦᱚᱴᱚ ᱢᱮᱱᱛᱮ ᱱᱩᱭ ᱤᱧ ᱫᱚ, ᱦᱮᱸ? ᱦᱳᱭ ᱵᱟ, ᱱᱩᱭ ᱜᱮᱢ ᱛᱚᱞ ᱦᱚᱴᱚ ᱟᱫᱮ ᱛᱟᱦᱮᱸᱫ᱾ ᱵᱟᱝ, ᱩᱱᱤ ᱦᱚᱲ ᱧᱮᱞ ᱞᱮᱫᱮ ᱛᱟᱦᱮᱱᱟ ᱵᱟ᱾ ᱩᱱᱤ ᱫᱚ ᱵᱟᱝ ᱠᱟᱱᱟ᱾ ᱩᱱᱤ ᱚᱠᱟ ᱪᱚ ᱩᱱᱤ ᱦᱚᱲ ᱫᱚ ᱥᱮᱬᱟ ᱠᱮᱫᱟ ᱛᱚ᱾ ᱵᱟᱝ ᱜᱮ ᱵᱟ, ᱱᱩᱭ ᱜᱮᱢ ᱥᱟᱵ ᱦᱚᱴᱚ ᱟᱹᱫᱤᱧ ᱛᱟᱦᱮᱸᱫ ᱫᱚ᱾ ᱦᱟᱱᱛᱮ ᱱᱟᱛᱮ ᱠᱟᱜ ᱢᱮ, ᱥᱮᱛᱟ ᱠᱟᱛᱮ ᱡᱚᱦᱟᱨ, ᱡᱚᱦᱟᱨ, ᱡᱚᱦᱟᱨ᱾ ᱜᱚᱴᱟ ᱢᱚᱪᱟ ᱫᱟᱞ ᱥᱟᱱᱟᱧᱟ᱾ ᱟᱨ ᱰᱩᱵᱤ ᱠᱚ ᱞᱚᱴᱚ ᱯᱚᱴᱚ᱾ ᱪᱷᱤ! ᱦᱟᱴ! ᱦᱟᱱᱛᱮ ᱤᱫᱤ ᱠᱟᱛᱮ ᱤᱫᱤ ᱦᱚᱴᱚ ᱠᱟᱜ ᱢᱮ᱾ ᱵᱟᱯ ᱨᱮ, ᱠᱩᱲᱤ ᱵᱩᱫᱷᱤ᱾ ᱵᱟᱹᱧ ᱛᱚᱞ ᱫᱟ, ᱥᱮᱛᱟ ᱛᱚᱞ ᱠᱟᱱᱟ᱾ ᱟᱨ ᱦᱟᱱᱛᱮ ᱤᱫᱤ ᱠᱟᱜ ᱢᱮ, ᱚᱴᱚ ᱠᱟᱜ ᱢᱮ᱾